ᱟᱨ ᱱᱤᱛᱚᱜ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱛᱤᱱ ᱦᱟᱦᱟᱲᱟ ᱜᱮ ᱟᱹᱰᱤ ᱪᱚᱨᱚᱠ ᱠᱚ ᱟᱹᱪᱩᱨᱚᱜ ᱠᱟᱱᱟ, ᱛᱤ ᱛᱮᱜᱮ ᱠᱚ ᱟᱹᱪᱩᱨᱮᱫ ᱠᱚᱣᱟ ᱯᱩᱨᱟᱹ ᱥᱯᱤᱰ ᱛᱮ᱾ ᱠᱷᱩᱵ ᱨᱟᱹᱥᱠᱟᱹ ᱜᱮᱠᱚ ᱧᱮᱞᱚᱜ ᱠᱟᱱᱟ᱾ ᱟᱨ ᱱᱩᱠᱩ ᱧᱮᱞ ᱠᱚ ᱛᱟᱵᱚᱱ ᱯᱮ, ᱱᱩᱠᱩ ᱫᱚ ᱵᱤᱱᱟᱹ ᱯᱨᱮᱥᱚᱨ ᱛᱮ, ᱵᱤᱱᱟᱹ ᱯᱷᱳᱨᱥ ᱛᱮ ᱟᱠᱚ ᱛᱮᱜᱮ ᱠᱚ ᱡᱷᱤᱞᱭᱟᱹᱝᱚᱜ ᱠᱟᱱᱟ᱾ ᱛᱤᱱ ᱱᱟᱯᱟᱭ ᱧᱮᱞ ᱯᱮ, ᱱᱩᱠᱤᱱ ᱠᱤᱱ ᱫᱩᱲᱩᱵ ᱠᱟᱱᱟ ᱟᱨᱦᱚᱸ ᱠᱤᱱ ᱛᱤᱸᱜᱩᱱ ᱠᱟᱱᱟ᱾ ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱵᱮᱠ ᱥᱟᱭᱤᱰ ᱨᱮ ᱵᱮᱜᱽ ᱤᱧ ᱜᱚᱜ ᱠᱟᱜᱼᱟ, ᱥᱚᱠᱛᱚ ᱢᱟᱨᱟᱝ ᱵᱮᱜᱽ, ᱵᱟᱝ ᱧᱮᱞ ᱴᱷᱤᱠ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱛᱚ ᱵᱮᱜᱽ ᱜᱚᱜ ᱠᱟᱛᱮᱫ, ᱢᱟᱱᱮ ᱵᱮᱰᱤᱝ ᱡᱚᱛᱚᱱᱟᱜ ᱥᱟᱢᱵᱟᱣ ᱠᱟᱛᱮᱫ ᱱᱤᱛ ᱫᱚ ᱦᱟᱸᱜ ᱥᱮᱱ ᱦᱩᱭᱩᱜ ᱠᱟᱱᱟ ᱯᱨᱳᱜᱨᱟᱢ ᱨᱮ, ᱚᱨᱠᱮᱥᱴᱨᱟ ᱯᱨᱳᱜᱨᱟᱢ, ᱰᱮ ᱴᱟᱭᱤᱢ ᱯᱨᱳᱜᱨᱟᱢ ᱠᱟᱱᱟ᱾ ᱟᱨ ᱚᱱᱟ ᱡᱟᱭᱜᱟ ᱧᱩᱛᱩᱢ ᱫᱚ ᱦᱩᱭᱩᱜ ᱠᱟᱱᱟ ᱢᱟᱨᱠᱚᱬᱟ᱾ ᱱᱚᱣᱟ ᱫᱚ ᱩᱲᱤᱥᱥᱟ ᱨᱮᱱᱟᱜ ᱵᱟᱞᱮᱥᱚᱨ ᱰᱤᱥᱴᱨᱤᱠ ᱨᱮ ᱯᱟᱲᱟᱜ ᱠᱟᱱᱟ᱾ ᱛᱮᱦᱮᱧᱟᱜ ᱯᱨᱳᱜᱨᱟᱢ ᱨᱮᱫᱚ ᱦᱟᱸᱜ ᱚᱠᱚᱭ ᱠᱚ ᱥᱤᱝᱜᱚᱨ ᱠᱚ ᱪᱟᱞᱟᱜ ᱠᱟᱱᱟ, ᱚᱱᱟ ᱫᱚ ᱦᱟᱸᱜ ᱵᱟᱹᱞᱤᱧ ᱞᱟᱹᱭ ᱫᱟᱲᱮᱭᱟᱜᱼᱟ᱾ ᱢᱮᱱᱠᱷᱟᱱ ᱵᱷᱚᱸᱡᱽ ᱠᱚᱭᱮᱞ ᱢᱚᱝᱜᱚᱞ ᱦᱟᱸᱥᱫᱟ ᱛᱟᱹᱠᱤᱱ ᱠᱤᱱ ᱥᱮᱱᱚᱜ ᱠᱟᱱᱟ, ᱩᱱᱠᱤᱱ ᱜᱮ ᱦᱟᱸᱜ ᱠᱤᱱ ᱠᱷᱚᱵᱚᱨ ᱠᱟᱣᱟᱫ ᱞᱤᱧᱟ, ᱛᱚ ᱦᱤᱡᱩᱜ ᱵᱤᱱ ᱢᱮᱱᱛᱮ᱾ ᱟᱨ ᱰᱮ ᱯᱨᱳᱜᱨᱟᱢ ᱠᱟᱱᱟ, ᱱᱚᱜᱼᱚᱭ ᱦᱟᱸᱜ ᱱᱤᱛᱚᱜ ᱚᱰᱚᱠ ᱦᱩᱭ ᱟᱠᱟᱱᱟ, ᱱᱤᱛ ᱥᱮᱱ ᱦᱩᱭᱩᱜ ᱠᱟᱱᱟ, ᱱᱤᱛᱚᱜ ᱜᱮᱞᱮ ᱥᱮᱱᱚᱜᱼᱟ᱾ 4 ᱵᱟᱡᱮ ᱥᱮ 5 ᱵᱟᱡᱮ ᱠᱷᱚᱱ ᱯᱨᱳᱜᱨᱟᱢ ᱢᱮᱱᱟᱜ ᱠᱟᱜᱼᱟ᱾ ᱟᱨ ᱚᱠᱚᱭ ᱠᱚ ᱥᱤᱝᱜᱚᱨ ᱠᱚ ᱥᱮᱱᱚᱜ ᱠᱟᱱᱟ, ᱚᱱᱟ ᱦᱟᱸᱜ ᱵᱟᱰᱟᱭ ᱞᱮᱠᱷᱟᱱ ᱟᱯᱰᱮᱴ ᱤᱧ ᱵᱟᱰᱟᱭ ᱦᱚᱪᱚ ᱯᱮᱭᱟ, ᱡᱚᱛᱚᱱᱟᱜ ᱤᱧ ᱞᱟᱹᱭ ᱟᱯᱮ ᱛᱟᱵᱚᱱᱟ᱾ ᱴᱷᱤᱠ ᱜᱮᱭᱟ, ᱛᱚᱵᱮ ᱱᱤᱛ ᱫᱚ ᱦᱟᱸᱜ ᱤᱧ ᱥᱮᱱᱚᱜᱼᱟ ᱥᱤᱫᱷᱟᱹ ᱟᱵᱚ ᱵᱷᱚᱸᱡᱽ ᱠᱚᱭᱮᱞ ᱢᱚᱝᱜᱚᱞ ᱦᱟᱸᱥᱫᱟ ᱜᱚᱢᱠᱮ ᱛᱟᱠᱚ ᱚᱲᱟᱜ᱾ ᱚᱸᱰᱮ ᱥᱮᱴᱮᱨ ᱛᱟᱭᱚᱢ ᱚᱸᱰᱮ ᱠᱷᱚᱡ ᱦᱟᱸᱜ ᱞᱮ ᱥᱮᱱᱚᱜᱼᱟ, ᱚᱸᱰᱮ ᱦᱟᱸᱜ ᱵᱚᱞᱮᱨᱳ ᱞᱟᱜᱟᱣ ᱠᱚᱜᱼᱟ, ᱚᱱᱟ ᱵᱚᱞᱮᱨᱳ ᱜᱟᱹᱰᱤ ᱛᱮ ᱦᱟᱸᱜ ᱞᱮ ᱥᱮᱱᱚᱜᱼᱟ᱾ ᱵᱟᱲᱟᱭ ᱦᱚᱪᱚ ᱯᱮ ᱛᱟᱵᱚᱱᱟᱹᱧ, ᱛᱟᱦᱮᱸ ᱠᱚᱜ ᱛᱟᱵᱚᱱ ᱯᱮ, ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱱᱤᱛᱚᱜ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱜᱟᱹᱰᱤ ᱨᱮ ᱡᱷᱚᱛᱚ ᱦᱚᱲ ᱦᱟᱸᱜ ᱞᱮ ᱫᱩᱲᱩᱵ ᱦᱩᱭ ᱟᱠᱟᱱᱟ᱾ ᱤᱱᱟᱹ ᱛᱟᱭᱚᱢ ᱜᱟᱹᱰᱤ ᱟᱲᱟᱜ ᱠᱟᱜ ᱛᱟᱞᱮᱭᱟᱭ᱾ ᱱᱤᱛ ᱫᱚ ᱦᱟᱸᱜ ᱥᱤᱫᱷᱟᱹ ᱞᱮ ᱥᱮᱱᱚᱜᱼᱟ ᱵᱟᱞᱮᱥᱚᱨ ᱥᱮᱱᱛᱮ ᱢᱟᱨᱠᱚᱬᱟ᱾ ᱤᱱᱟᱹ ᱛᱟᱭᱚᱢ ᱚᱸᱰᱮ ᱠᱷᱚᱡ ᱦᱟᱸᱜ ᱚᱠᱟ ᱥᱮᱱ ᱞᱮ ᱥᱮᱱᱚᱜᱼᱟ, ᱚᱱᱟ ᱫᱚ ᱦᱟᱸᱜ ᱰᱨᱟᱭᱵᱷᱟᱨᱮ ᱵᱟᱲᱟᱭᱟᱭ᱾ ᱛᱚ ᱚᱠᱟ ᱡᱟᱭᱜᱟ ᱦᱟᱸᱜ ᱞᱮ ᱥᱮᱴᱮᱨᱚᱜ ᱠᱟᱱᱟ ᱯᱨᱚᱯᱚᱨ, ᱯᱩᱨᱟᱹ ᱢᱟᱨᱠᱚᱬᱟ ᱩᱛᱟᱹᱨ ᱫᱚ ᱦᱟᱸᱜ ᱵᱟᱝᱟ᱾ ᱴᱷᱤᱠ ᱜᱮᱭᱟᱧ ᱵᱟᱰᱟᱭ ᱦᱚᱪᱚ ᱯᱮ ᱛᱟᱵᱚᱱᱟ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱟᱛᱨᱟ ᱦᱚᱨ ᱞᱮ ᱥᱮᱴᱮᱨ ᱠᱟᱜᱼᱟ᱾ ᱦᱚᱭ ᱫᱟᱜ ᱧᱮᱞᱛᱮ ᱟᱞᱮ ᱱᱟᱥᱮᱱᱟᱜ ᱞᱮ ᱛᱤᱸᱜᱩ ᱧᱚᱜ ᱮᱱᱟ᱾ ᱪᱮᱛᱟᱱ ᱨᱮ ᱡᱟᱦᱟᱸ ᱛᱤᱱᱟᱹᱜ ᱜᱮ ᱦᱟᱸᱜ ᱵᱮᱜᱽ ᱠᱚᱞᱮ ᱞᱟᱫᱮ ᱞᱮᱜᱼᱟ, ᱚᱱᱟ ᱠᱚ ᱠᱟᱹᱴᱤᱡ ᱞᱮ ᱛᱚᱞ ᱧᱚᱜᱮᱜᱼᱟ, ᱴᱟᱯᱟᱨ ᱧᱚᱜᱮᱜᱼᱟ ᱞᱮ ᱠᱮᱨᱯᱟᱞ ᱛᱮ᱾ ᱛᱚ ᱱᱤᱛᱚᱜ ᱫᱚ ᱦᱟᱸᱜ ᱢᱟᱨᱠᱚᱬᱟ ᱥᱴᱚᱯᱮᱡᱽ ᱫᱚᱞᱮ ᱯᱟᱨᱚᱢ ᱠᱟᱜᱼᱟ᱾ ᱤᱧ ᱫᱚ ᱦᱟᱸᱜ ᱤᱧ ᱵᱟᱲᱟᱭ ᱛᱟᱦᱮᱸᱜᱼᱟ ᱢᱟᱨᱠᱚᱬᱟ ᱨᱮᱜᱮ ᱦᱟᱸᱜ ᱦᱩᱭᱩᱜᱼᱟ ᱯᱨᱳᱜᱨᱟᱢ, ᱢᱮᱱᱠᱷᱟᱱ ᱢᱟᱨᱠᱚᱬᱟ ᱠᱷᱚᱡ ᱫᱚ ᱟᱨ ᱠᱟᱹᱡ ᱥᱟᱺᱜᱤᱧ ᱧᱚᱜ ᱜᱮᱭᱟ, ᱚᱱᱟ ᱠᱷᱟᱹᱛᱤᱨ ᱟᱨᱦᱚᱸ ᱛᱟᱞᱟ ᱜᱷᱚᱱᱴᱟ ᱜᱟᱱ ᱞᱟᱜᱟᱣ ᱞᱮᱭᱟ᱾ ᱱᱤᱛᱟᱜ ᱚᱠᱛᱚ ᱦᱩᱭᱮᱱ ᱜᱮᱭᱟ 4 ᱵᱟᱡᱮ᱾ ᱛᱚ ᱦᱟᱸᱰᱮ ᱠᱷᱚᱱ ᱞᱮ ᱚᱰᱚᱠ ᱞᱮᱱᱟ, ᱟᱵᱚ ᱵᱷᱚᱸᱡᱽ ᱠᱚᱭᱮᱞ ᱢᱚᱝᱜᱚᱞ ᱦᱟᱸᱥᱫᱟ ᱜᱚᱢᱠᱮ ᱛᱟᱠᱚ ᱚᱲᱟᱜ ᱠᱷᱚᱱ ᱞᱮ ᱚᱰᱚᱠ ᱞᱮᱱᱟ ᱤᱱᱟᱹ 2 ᱵᱟᱡᱮ ᱠᱚᱥᱮᱫ᱾ ᱛᱚ ᱞᱚᱝ ᱜᱮᱭᱟ, ᱡᱤᱞᱤᱧ ᱧᱚᱜ ᱜᱮᱭᱟ ᱦᱚᱨ᱾ ᱛᱚ ᱴᱷᱤᱠ ᱜᱮᱭᱟ, ᱛᱤᱱ ᱨᱮ ᱦᱟᱸᱜ ᱞᱮ ᱥᱮᱴᱮᱨᱚᱜ ᱠᱟᱱᱟ ᱟᱨ ᱯᱨᱳᱜᱨᱟᱢ ᱠᱚ ᱦᱩᱭᱩᱜᱼᱟ ᱥᱮ ᱵᱟᱝᱟ, ᱪᱮᱫᱟᱜ ᱥᱮ ᱫᱟᱜ ᱠᱚ ᱟᱹᱰᱤ ᱡᱳᱨ ᱱᱚᱛᱮ ᱡᱟᱹᱲᱤ ᱞᱮᱠᱟ ᱵᱩᱡᱷᱟᱹᱜ ᱠᱟᱱᱟ, ᱢᱟᱲᱟᱝ ᱥᱮᱫ ᱨᱮ ᱨᱤᱢᱤᱞ ᱠᱚ ᱟᱹᱰᱤ ᱡᱳᱨᱮ ᱨᱟᱠᱟᱵ ᱠᱟᱜᱼᱟᱭ, ᱚᱱᱟ ᱠᱚ ᱥᱟᱱᱟᱢ ᱞᱮᱠᱟᱱᱟᱜ ᱤᱧ ᱵᱟᱲᱟᱭ ᱦᱚᱪᱚ ᱯᱮ ᱛᱟᱵᱚᱱᱟ᱾ ᱟᱨ ᱱᱤᱛᱚᱜ ᱫᱚ ᱢᱤᱫ ᱪᱷᱚᱠᱚ ᱞᱮ ᱥᱮᱴᱮᱨ ᱠᱟᱜᱼᱟ᱾ ᱱᱚᱰᱮ ᱫᱚ ᱦᱟᱴ ᱠᱚ ᱦᱩᱭᱩᱜ ᱜᱮᱭᱟ, ᱦᱩᱰᱤᱧ ᱧᱚᱜ ᱢᱟᱨᱠᱮᱴ ᱠᱟᱱᱟ᱾ ᱱᱚᱣᱟ ᱪᱮᱫ ᱡᱟᱭᱜᱟ ᱠᱟᱱᱟ, ᱚᱱᱟ ᱦᱚᱸ ᱵᱟᱰᱟᱭ ᱵᱟᱹᱱᱩᱜᱼᱟ᱾ ᱡᱟᱹᱦᱩ ᱱᱚᱣᱟ ᱪᱷᱚᱠᱚ ᱠᱷᱚᱡ ᱞᱮᱯᱷᱴ ᱫᱷᱟᱨᱮ ᱦᱟᱸᱜ ᱞᱮ ᱟᱹᱪᱩᱨᱚᱜᱼᱟ, ᱚᱱᱠᱟ ᱠᱚ ᱢᱮᱱ ᱠᱟᱣᱟᱫ ᱞᱮᱭᱟ᱾ ᱴᱷᱤᱠ ᱜᱮᱭᱟ, ᱛᱚᱵᱮ ᱧᱮᱞᱟᱵᱚᱱ ᱦᱟᱸᱜ ᱛᱤᱱ ᱨᱮᱞᱮ ᱥᱮᱴᱮᱨᱚᱜ ᱠᱟᱱᱟ ᱟᱞᱮᱭᱟᱜ ᱯᱨᱳᱜᱨᱟᱢ ᱡᱟᱭᱜᱟ ᱛᱮ᱾ ᱟᱨ ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱩᱨᱟᱹ ᱮᱴᱠᱮᱴᱚᱬᱮ ᱨᱮᱞᱮ ᱯᱟᱲᱟᱣ ᱟᱠᱟᱱᱟ, ᱯᱩᱨᱟᱹ ᱯᱨᱚᱵᱞᱮᱢ, ᱟᱹᱰᱤ ᱡᱳᱨᱮ ᱫᱟᱜ ᱮ ᱡᱟᱹᱲᱤ ᱠᱮᱜᱼᱟᱭ᱾ ᱛᱚ ᱚᱱᱟ ᱠᱷᱟᱹᱛᱤᱨ ᱦᱚᱨ ᱠᱚᱞᱮ ᱟᱫ ᱮᱱᱟ ᱛᱟᱞᱟᱨᱮ᱾ ᱢᱤᱫᱴᱟᱝ ᱦᱚᱨ ᱛᱮᱞᱮ ᱥᱮᱱ ᱮᱱᱟ, ᱴᱟᱹᱴᱤ ᱵᱚᱱᱫ ᱜᱮᱭᱟ, ᱮᱴᱟᱜ ᱦᱚᱲᱟᱜ ᱠᱷᱟᱹᱨᱟᱹᱭ ᱞᱮ ᱵᱚᱞᱚ ᱟᱠᱟᱱᱟ᱾ ᱚᱱᱛᱮ ᱟᱫᱚ ᱥᱚᱲᱚᱠ ᱜᱮ ᱵᱟᱹᱱᱩᱜᱼᱟ, ᱠᱚᱝᱠᱨᱤᱴ ᱦᱚᱨ ᱪᱟᱞᱟᱣ ᱟᱠᱟᱱᱟ᱾ ᱤᱱᱟᱹ ᱯᱚᱨᱮ ᱚᱸᱰᱮ ᱠᱷᱚᱡ ᱨᱩᱣᱟᱹᱲ ᱠᱟᱛᱮ ᱟᱨ ᱢᱤᱫᱴᱟᱝ ᱦᱚᱨ ᱛᱮᱞᱮ ᱪᱟᱞᱟᱣᱮᱱᱟ, ᱚᱱᱟ ᱦᱚᱸ ᱮᱴᱟᱜ ᱦᱚᱨ ᱠᱟᱱᱟ᱾ ᱞᱟᱥᱴ ᱨᱮ ᱠᱚᱢᱤᱴᱤ ᱠᱚ ᱦᱮᱡ ᱮᱱᱛᱮ ᱴᱷᱤᱠ ᱦᱚᱨ ᱛᱮᱠᱚ ᱟᱹᱜᱩ ᱠᱮᱫ ᱞᱮᱭᱟ᱾ ᱟᱨ ᱱᱤᱛᱚᱜ ᱫᱚ ᱯᱨᱳᱜᱨᱟᱢ ᱡᱟᱭᱜᱟ ᱞᱮ ᱥᱮᱴᱮᱨ ᱤᱫᱤᱭᱮᱫᱼᱟ ᱯᱟᱞᱮ, ᱪᱮᱫᱟᱜ ᱥᱮ ᱱᱚᱰᱮ ᱦᱟᱸᱜ ᱴᱨᱟᱰᱤᱥᱚᱱᱟᱞ ᱠᱚᱥᱴᱤᱭᱩᱢ ᱛᱮ ᱟᱵᱚ ᱥᱟᱱᱛᱟᱲ ᱠᱩᱲᱤ ᱜᱤᱫᱽᱨᱟᱹ ᱠᱚ, ᱵᱟᱹᱦᱩ ᱠᱩᱲᱤ ᱠᱚ ᱦᱟᱸᱜ ᱠᱚ ᱧᱮᱞ ᱧᱟᱢ ᱤᱫᱤᱜ ᱠᱟᱱᱟ, ᱦᱚᱨ ᱛᱮᱠᱚ ᱛᱟᱲᱟᱢ ᱠᱟᱜᱼᱟ, ᱥᱮᱱᱚᱜ ᱠᱟᱱᱟ ᱠᱚ ᱚᱱᱟ ᱡᱟᱭᱜᱟ ᱛᱮ, ᱯᱨᱳᱜᱨᱟᱢ ᱡᱟᱭᱜᱟ ᱛᱮ᱾ ᱚᱱᱟ ᱠᱷᱟᱹᱛᱤᱨ ᱟᱞᱮ ᱦᱟᱸᱜ 90% ᱞᱮ ᱠᱚᱱᱯᱷᱟᱨᱢ ᱤᱫᱤᱭᱮᱱᱟ, ᱥᱩᱨ ᱜᱮ ᱦᱟᱸᱜ ᱞᱮ ᱥᱮᱴᱮᱨ ᱦᱮᱡ ᱟᱠᱟᱱᱟ᱾ ᱟᱨ ᱢᱤᱫ ᱜᱷᱟᱹᱲᱤᱡ ᱛᱟᱭᱚᱢ ᱠᱷᱟᱱ ᱜᱮ ᱚᱱᱟ ᱡᱟᱭᱜᱟ ᱵᱚᱱ ᱧᱮᱞ ᱫᱟᱲᱮᱭᱟᱜᱼᱟ, ᱚᱠᱟ ᱡᱟᱭᱜᱟ ᱨᱮ ᱯᱨᱳᱜᱨᱟᱢ ᱦᱩᱭᱩᱜ ᱠᱟᱱᱟ᱾ ᱱᱟᱥᱮᱱᱟᱜ ᱟᱨᱦᱚᱸ ᱯᱨᱚᱵᱞᱮᱢ ᱜᱚᱫ ᱮᱱᱟ ᱱᱚᱰᱮ, ᱫᱟᱜ ᱮ ᱡᱟᱹᱲᱤ ᱠᱮᱜᱼᱟᱭ ᱱᱩᱱᱟᱹᱜ ᱡᱳᱨ, ᱦᱚᱭ ᱵᱟᱹᱨᱰᱩ ᱠᱚ ᱦᱮᱡ ᱮᱱᱟ, ᱤᱱᱟᱹ ᱛᱟᱭᱚᱢ ᱫᱟᱨᱮ ᱠᱚ ᱞᱟᱹᱣᱴᱟᱹᱣ ᱟᱠᱟᱱᱟ, ᱯᱩᱨᱟᱹ ᱵᱞᱚᱠ ᱩᱛᱟᱹᱨ ᱟᱠᱟᱱᱟ ᱥᱚᱲᱚᱠ᱾ ᱚᱱᱟ ᱱᱤᱛᱚᱜ ᱦᱟᱸᱜ ᱠᱚᱢᱤᱴᱤ ᱥᱴᱟᱯ ᱠᱚ ᱢᱟᱜᱮᱜᱼᱟ, ᱤᱱᱟᱹ ᱛᱟᱭᱚᱢ ᱞᱮ ᱥᱮᱱᱚᱜᱼᱟ᱾ ᱛᱚ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱟᱸᱜ ᱯᱩᱨᱟᱹ ᱥᱩᱨ ᱞᱮ ᱥᱮᱴᱮᱨ ᱟᱠᱟᱱᱟ, ᱡᱟᱦᱟᱸ ᱨᱮ ᱯᱨᱳᱜᱨᱟᱢ ᱦᱩᱭᱩᱜ ᱞᱟᱹᱜᱤᱫᱼᱟ ᱚᱱᱟ ᱥᱩᱨ᱾ ᱟᱨ ᱱᱚᱰᱮ ᱠᱟᱹᱴᱤᱡ ᱦᱚᱨ ᱡᱟᱢ ᱟᱠᱟᱱ ᱛᱟᱞᱮᱭᱟ, ᱛᱚ ᱜᱟᱹᱰᱤ ᱚᱱᱮ ᱯᱮ ᱧᱮᱞ ᱫᱟᱲᱮᱭᱟᱜ ᱠᱟᱱ ᱛᱟᱵᱚᱱᱟ ᱛᱤᱸᱜᱩ ᱟᱠᱟᱱᱟ᱾ ᱯᱷᱟᱭᱱᱟᱞᱤ ᱱᱤᱛᱚᱜ ᱫᱚ ᱦᱟᱸᱜ ᱠᱟᱹᱢᱤ ᱦᱚᱨᱟ ᱠᱚ ᱪᱟᱵᱟ ᱦᱮᱡ ᱟᱠᱟᱱᱟ, ᱚᱱᱟ ᱰᱟᱹᱨ ᱦᱚᱸᱠᱚ ᱢᱟᱜ ᱨᱟᱹᱯᱩᱫ ᱠᱟᱜᱼᱟ᱾ ᱟᱨ ᱱᱤᱛᱚᱜ ᱫᱚ ᱦᱟᱸᱜ ᱵᱚᱞᱮᱨᱳ ᱪᱟᱞᱟᱣ ᱫᱟᱲᱮᱭᱟᱜᱼᱟ᱾ ᱱᱚᱣᱟ ᱫᱟᱨᱮ ᱞᱟᱹᱣᱴᱟᱹᱣ ᱟᱠᱟᱱ ᱛᱮ ᱱᱚᱝᱠᱟ ᱛᱮ ᱡᱤᱵᱟᱥᱵᱟ ᱦᱚᱨ ᱟᱹᱰᱤ ᱢᱩᱥᱠᱤᱞ ᱜᱮᱠᱚ ᱵᱩᱡᱷᱟᱹᱣᱮᱫᱼᱟ ᱦᱚᱲ ᱠᱚᱦᱚᱸ ᱦᱟᱱᱛᱮ ᱱᱟᱛᱮ ᱪᱟᱞᱟᱜ ᱦᱤᱡᱩᱜ᱾ ᱟᱨ ᱱᱤᱛᱚᱜ ᱫᱚ ᱦᱟᱸᱜ ᱦᱚᱨ ᱠᱚ ᱵᱮᱱᱟᱣ ᱤᱫᱤᱭᱮᱱᱟ᱾ ᱟᱞᱮᱭᱟᱜ ᱜᱟᱹᱰᱤ ᱦᱚᱸ ᱦᱟᱸᱜ ᱪᱟᱞᱟᱜᱼᱟ ᱟᱨ ᱧᱮᱧᱮᱞᱤᱭᱟᱹ ᱵᱤᱴᱤ ᱛᱟᱠᱚ ᱠᱚ ᱟᱹᱰᱤ ᱨᱟᱹᱥᱠᱟᱹ ᱜᱮᱠᱚ ᱥᱮᱱᱚᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱚᱠᱟ ᱞᱮᱠᱟ ᱡᱟᱢ ᱪᱟᱵᱟ ᱟᱠᱟᱱᱟ ᱦᱚᱨ᱾ ᱡᱩᱫᱤ ᱢᱤᱫᱴᱟᱝ ᱜᱟᱱ ᱵᱟᱭᱤᱠ ᱯᱟᱨᱚᱢᱚᱜ ᱠᱟᱱᱟ, ᱛᱚᱵᱮ ᱦᱟᱱᱛᱮ ᱠᱷᱚᱡ ᱡᱟᱦᱟᱱᱟᱜ ᱦᱤᱡᱩᱜ ᱢᱩᱥᱠᱤᱞᱚᱜ ᱠᱟᱱᱟ᱾ ᱟᱨ ᱢᱤᱫᱴᱟᱝ ᱢᱟᱨᱟᱝ ᱜᱟᱹᱰᱤ ᱟᱨ ᱦᱩᱰᱤᱧ ᱜᱟᱹᱰᱤ ᱥᱟᱦᱚᱵ ᱦᱚᱸ ᱢᱩᱥᱠᱤᱞ ᱜᱮᱭᱟ, ᱠᱟᱹᱴᱤᱡ ᱦᱚᱨ ᱦᱚᱸ ᱱᱟᱥᱮ ᱱᱟᱱᱦᱟ ᱧᱚᱜ ᱜᱮᱭᱟ᱾ ᱛᱚ ᱯᱷᱟᱭᱱᱟᱞᱤ ᱱᱚᱜᱼᱚᱭ ᱯᱮ ᱧᱮᱞ ᱫᱟᱲᱮᱭᱟᱜ ᱠᱟᱱᱟ, ᱚᱱᱟ ᱡᱟᱭᱜᱟ ᱞᱮ ᱥᱮᱴᱮᱨ ᱟᱠᱟᱱᱟ ᱡᱟᱦᱟᱸ ᱨᱮ ᱯᱨᱳᱜᱨᱟᱢ ᱦᱩᱭᱩᱜ ᱠᱟᱱᱟ᱾ ᱛᱚ ᱱᱤᱛ ᱫᱚ ᱢᱤᱫᱴᱟᱝ ᱚᱲᱟᱜ ᱨᱮ ᱢᱮᱱᱟᱜ ᱞᱮᱭᱟ, ᱱᱚᱰᱮ ᱦᱟᱸᱜ ᱠᱚᱢᱤᱴᱤ ᱛᱟᱠᱚᱣᱟᱜ ᱚᱲᱟᱜ ᱠᱟᱱᱟ᱾ ᱱᱚᱰᱮ ᱦᱟᱸᱜ ᱟᱞᱮ ᱡᱚᱢ ᱧᱩ ᱵᱮᱵᱚᱥᱛᱷᱟ ᱢᱮᱱᱟᱜ ᱠᱟᱜᱼᱟ᱾ ᱱᱤᱭᱟᱹ ᱛᱟᱭᱚᱢ ᱦᱟᱸᱜ ᱟᱞᱮ ᱫᱚ ᱯᱨᱳᱜᱨᱟᱢ ᱥᱮᱫ ᱞᱮ ᱥᱮᱱᱚᱜᱼᱟ᱾ ᱥᱩᱨ ᱨᱮᱜᱮ ᱴᱟᱢᱟᱠ ᱠᱚ ᱥᱟᱰᱮ ᱠᱟᱱᱟ, ᱟᱨ ᱧᱮᱞ ᱦᱚᱪᱚ ᱯᱮᱭᱟᱹᱧ ᱦᱟᱸᱜ ᱚᱱᱛᱮᱧ ᱥᱮᱱᱚᱜ ᱠᱷᱟᱱ᱾ ᱠᱟᱹᱴᱤᱡ ᱛᱟᱞᱟᱝ ᱦᱟᱦᱟᱲᱟᱧ ᱵᱩᱡᱷᱟᱹᱣ ᱠᱮᱜᱼᱟ, ᱵᱩᱨᱩ ᱫᱤᱥᱚᱢ ᱞᱮᱠᱟᱜᱮ ᱱᱚᱛᱮ ᱦᱚᱸ ᱵᱷᱤᱛ ᱠᱚᱠᱚ ᱯᱚᱛᱟᱣ ᱠᱟᱜᱼᱟ᱾ ᱟᱹᱰᱤ ᱱᱟᱯᱟᱭ ᱵᱩᱡᱷᱟᱹᱣᱮᱱᱟ ᱠᱟᱸᱛ ᱠᱚ ᱧᱮᱞᱛᱮ᱾ ᱟᱨ ᱱᱚᱣᱟ ᱮᱨᱤᱭᱟ ᱫᱚ ᱦᱩᱭᱩᱜ ᱠᱟᱱᱟ ᱵᱟᱞᱮᱥᱚᱨ ᱨᱮᱱᱟᱜ ᱠᱚᱱᱴᱟᱯᱚᱲᱟ ᱮᱨᱤᱭᱟ᱾ ᱟᱨ ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱞᱚᱴᱟ ᱫᱟᱜ ᱠᱚᱠᱚ ᱚᱰᱚᱠᱟᱫ ᱞᱮᱭᱟ᱾ ᱟᱹᱰᱤ ᱵᱷᱟᱹᱜᱤ ᱱᱚᱛᱮᱱ ᱠᱚ ᱦᱚᱲᱟᱜ ᱵᱮᱵᱷᱟᱨ ᱠᱚ᱾ ᱤᱧ ᱢᱟ ᱯᱷᱟᱥᱴ ᱴᱟᱭᱤᱢ ᱵᱟᱠᱷᱨᱟ ᱱᱚᱛᱮᱧ ᱦᱤᱡᱩᱜ ᱠᱟᱱᱟ, ᱛᱤᱥ ᱦᱚᱸ ᱚᱱᱠᱟ ᱢᱟᱲᱟᱝ ᱨᱮ ᱵᱟᱹᱧ ᱦᱮᱡ ᱟᱠᱟᱱᱟ ᱠᱚᱱᱴᱟᱯᱚᱲᱟ ᱮᱨᱤᱭᱟ, ᱵᱟᱞᱮᱥᱚᱨ ᱮᱨᱤᱭᱟ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱛᱟᱢᱥᱟ ᱴᱟᱺᱰᱤ ᱥᱮᱱ ᱞᱤᱧ ᱥᱮᱱᱚᱜ ᱠᱟᱱᱟ᱾ ᱛᱚ ᱟᱹᱰᱤ ᱪᱮᱦᱨᱟ ᱜᱮ ᱱᱚᱰᱮ ᱠᱚ ᱮᱱᱮᱡᱮᱜᱼᱟ, ᱧᱮᱞ ᱧᱚᱜᱟᱵᱚᱱ ᱛᱤᱱ ᱪᱮᱦᱨᱟ ᱠᱚ ᱮᱱᱮᱡᱮᱜᱼᱟ, ᱨᱚᱡᱚ ᱠᱚ ᱢᱟᱱᱟᱣᱮᱜᱼᱟ ᱵᱷᱟᱹᱜᱤ ᱴᱷᱤᱠ᱾ ᱴᱷᱤᱠ ᱜᱮᱭᱟ ᱛᱚᱵᱮ᱾ ᱮ ᱵᱟᱯᱨᱮ, ᱮ ᱵᱟᱯᱨᱮ, ᱛᱤᱥ ᱨᱮᱦᱚᱸ ᱵᱟᱹᱧ ᱧᱮᱞᱟᱱ ᱛᱟᱦᱮᱸᱫ ᱡᱤᱵᱚᱱ ᱨᱮ᱾ ᱱᱚᱣᱟ ᱫᱚ ᱪᱮᱫ? ᱱᱚᱣᱟ ᱫᱚ ᱪᱮᱫ? ᱱᱚᱣᱟ ᱫᱚ ᱯᱟᱞᱮ ᱨᱚᱡᱚ ᱰᱷᱤᱞᱣᱟᱹᱝ᱾ ᱴᱷᱤᱠ, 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 ᱨᱚᱡᱚ ᱰᱷᱤᱞᱣᱟᱹᱝ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱨ ᱱᱚᱛᱮ ᱨᱮ ᱟᱹᱰᱤ ᱱᱟᱯᱟᱭ ᱠᱚ ᱢᱟᱱᱟᱣᱟ ᱨᱚᱡᱚ ᱫᱚ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱤᱧ ᱢᱟ ᱡᱤᱵᱚᱱ ᱨᱮ ᱵᱟᱹᱧ ᱧᱮᱞᱟᱱ ᱛᱟᱦᱮᱸᱫᱼᱟ᱾ ᱟᱯᱮ ᱠᱚ ᱡᱩᱫᱤ ᱯᱮ ᱧᱮᱞᱟᱱ ᱛᱟᱦᱮᱸᱫᱼᱟ ᱱᱚᱝᱠᱟ ᱨᱚᱡᱚ ᱰᱷᱤᱞᱣᱟᱹᱝ, ᱛᱚᱵᱮ ᱫᱚ ᱠᱚᱢᱮᱱᱴ ᱠᱟᱛᱮᱫ ᱵᱟᱰᱟᱭ ᱦᱚᱪᱚᱧ ᱛᱟᱵᱚᱱ ᱯᱮ᱾ ᱦᱚᱸ, ᱚᱱᱠᱟᱱᱟᱜ ᱫᱚ ᱧᱮᱞ ᱵᱟᱲᱟ ᱟᱠᱟᱱᱟ, ᱢᱮᱥᱤᱱ ᱛᱮ ᱡᱟᱦᱟᱸ ᱠᱚ ᱟᱹᱪᱩᱨ ᱦᱚᱪᱚᱭᱟ, ᱡᱟᱦᱟᱸ ᱨᱟᱢᱫᱩᱲᱤ ᱠᱚᱠᱚ ᱢᱮᱛᱟᱜᱼᱟ, ᱢᱮᱞᱟ ᱠᱚᱨᱮ ᱵᱟᱹᱭᱥᱟᱹᱣ ᱠᱚᱜᱼᱟ, ᱚᱱᱟ ᱵᱷᱮᱜᱟᱨ᱾ ᱱᱚᱣᱟ ᱫᱚ ᱫᱮᱥᱤ ᱯᱮᱴᱮᱱ, ᱯᱩᱨᱟᱹ ᱠᱷᱩᱱᱴᱤ ᱵᱟᱨᱭᱟ ᱠᱚ ᱵᱤᱫ ᱠᱟᱜᱼᱟ, ᱚᱱᱟ ᱛᱟᱞᱟᱛᱮ ᱱᱚᱜᱼᱚᱭ ᱱᱚᱣᱟ ᱠᱚ ᱥᱮᱴᱤᱝ ᱠᱟᱜᱼᱟ, ᱟᱨ ᱞᱟᱛᱟᱨ ᱨᱮ ᱢᱤᱫᱴᱟᱝ ᱠᱚᱲᱟᱭ ᱟᱹᱪᱩᱨᱮᱫ ᱠᱚᱣᱟᱭ, ᱟᱨ ᱥᱤᱬᱤ ᱠᱚ ᱵᱤᱞ ᱠᱟᱜᱼᱟ, ᱥᱤᱬᱤ ᱛᱮᱠᱚ ᱫᱮᱡᱚᱜ ᱠᱟᱱᱟ ᱪᱮᱛᱟᱱ᱾ ᱟᱨ ᱱᱚᱣᱟ ᱢᱤᱫᱴᱟᱝ ᱧᱮᱞ ᱛᱟᱵᱚᱱ ᱯᱮ, ᱱᱚᱣᱟ ᱦᱚᱸ ᱟᱹᱰᱤ ᱦᱟᱦᱟᱲᱟ᱾ ᱱᱚᱣᱟ ᱚᱱᱟ ᱢᱟᱫ ᱨᱮᱱᱟᱜ ᱠᱚ ᱵᱮᱱᱟᱣ ᱠᱟᱜᱼᱟ, ᱢᱟᱫ ᱦᱚᱸ ᱟᱹᱰᱤ ᱰᱤᱡᱟᱭᱤᱱ ᱧᱮᱞᱚᱜ ᱠᱟᱱᱟ, ᱱᱚᱣᱟ ᱫᱚ ᱰᱷᱚᱸᱜᱟ ᱞᱮᱠᱟ ᱧᱮᱞᱚᱜ ᱠᱟᱱᱟ᱾ ᱛᱚ ᱱᱚᱣᱟ ᱨᱮ ᱯᱮ ᱯᱩᱱ ᱦᱚᱲ ᱟᱨᱟᱢ ᱥᱮ ᱫᱩᱲᱩᱵ ᱠᱟᱛᱮᱫ ᱢᱤᱫ ᱛᱮᱠᱚ ᱰᱷᱤᱞᱣᱟᱹᱝ ᱫᱟᱲᱮᱭᱟᱜᱼᱟ᱾ ᱟᱨ ᱱᱤᱛᱚᱜ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱛᱤᱱ ᱦᱟᱦᱟᱲᱟ ᱜᱮ ᱟᱹᱰᱤ ᱪᱚᱨᱚᱠ ᱠᱚ ᱟᱹᱪᱩᱨᱚᱜ ᱠᱟᱱᱟ, ᱛᱤ ᱛᱮᱜᱮ ᱠᱚ ᱟᱹᱪᱩᱨᱮᱫ ᱠᱚᱣᱟ ᱯᱩᱨᱟᱹ ᱥᱯᱤᱰ ᱛᱮ᱾ ᱠᱷᱩᱵ ᱨᱟᱹᱥᱠᱟᱹ ᱜᱮᱠᱚ ᱧᱮᱞᱚᱜ ᱠᱟᱱᱟ᱾ ᱟᱯᱱᱟᱨᱟᱜ ᱢᱚᱱᱮ ᱦᱚᱸᱭ ᱫᱟᱹᱲᱮᱜᱼᱟᱭ ᱢᱤᱫ ᱫᱷᱟᱣ ᱜᱟᱱ ᱫᱩᱲᱩᱵ ᱧᱚᱜ ᱠᱟᱛᱮᱫ ᱡᱷᱤᱞᱣᱟᱹᱝ ᱧᱚᱜ ᱦᱩᱭᱩᱜᱼᱟ, ᱢᱮᱱᱠᱷᱟᱱ ᱱᱚᱣᱟ ᱢᱟ ᱦᱟᱸᱜ ᱠᱩᱲᱤ ᱠᱚᱜᱮ ᱠᱚ ᱡᱷᱤᱞᱣᱟᱹᱝᱚᱜᱼᱟ ᱨᱚᱡᱚ ᱯᱟᱨᱟᱵᱽ ᱨᱮ, ᱚᱱᱟ ᱠᱷᱟᱹᱛᱤᱨ ᱩᱱᱠᱩ ᱠᱚ ᱡᱷᱤᱞᱣᱟᱹᱝᱚᱜ ᱠᱟᱱᱟ, ᱫᱩᱠ ᱜᱮ ᱵᱩᱡᱷᱟᱹᱜ ᱠᱟᱱᱟ᱾ ᱟᱨ ᱱᱩᱠᱩ ᱧᱮᱞ ᱠᱚ ᱛᱟᱵᱚᱱ ᱯᱮ, ᱱᱩᱠᱩ ᱫᱚ ᱵᱤᱱᱟᱹ ᱯᱨᱮᱥᱚᱨ ᱛᱮ, ᱵᱤᱱᱟᱹ ᱯᱷᱳᱨᱥ ᱛᱮ ᱟᱠᱚ ᱛᱮᱜᱮ ᱠᱚ ᱡᱷᱤᱞᱣᱟᱹᱝᱚᱜ ᱠᱟᱱᱟ᱾ ᱛᱤᱱ ᱱᱟᱯᱟᱭ ᱧᱮᱞ ᱯᱮ, ᱱᱩᱠᱤᱱ ᱠᱤᱱ ᱫᱩᱲᱩᱵ ᱠᱟᱱᱟ ᱟᱨᱦᱚᱸ ᱠᱤᱱ ᱛᱤᱸᱜᱩᱱ ᱠᱟᱱᱟ, ᱤᱱᱟᱹ ᱛᱮᱜᱮ ᱯᱨᱮᱥᱚᱨ ᱦᱤᱡᱩᱜ ᱠᱟᱱᱟ, ᱤᱱᱟᱹ ᱛᱮᱜᱮ ᱦᱟᱱᱛᱮ ᱱᱟᱛᱮᱜ ᱠᱟᱱᱟ ᱱᱚᱣᱟ ᱡᱷᱤᱞᱣᱟᱹᱝ᱾ ᱟᱹᱰᱤ ᱱᱟᱯᱟᱭ, ᱟᱹᱰᱤ ᱪᱮᱦᱨᱟ, ᱟᱨ ᱴᱨᱟᱰᱤᱥᱚᱱᱟᱞ ᱥᱟᱹᱲᱤ ᱡᱟᱦᱟᱸ ᱞᱮᱠᱟ ᱠᱚ ᱵᱟᱸᱫᱮ ᱟᱠᱟᱱᱟ, ᱚᱱᱟ ᱞᱩᱠ ᱢᱤᱫᱴᱟᱝ ᱵᱷᱮᱜᱟᱨ ᱜᱮ ᱵᱩᱡᱷᱟᱹᱜ ᱠᱟᱱᱟ᱾ ᱟᱹᱰᱤ ᱨᱟᱹᱥᱠᱟᱹ ᱠᱚ ᱧᱮᱞᱚᱜ ᱠᱟᱱᱟ, ᱟᱹᱰᱤ ᱢᱚᱡᱽ ᱜᱮ᱾ ᱡᱟᱦᱟᱸ ᱛᱤᱱᱟᱹᱜ ᱤᱧ ᱧᱮᱞᱮᱫ ᱠᱚ ᱨᱮᱦᱚᱸ ᱢᱚᱱᱮ ᱜᱮ ᱵᱟᱭ ᱵᱩᱡᱷᱟᱹᱜ ᱠᱟᱱᱟ, ᱥᱟᱨᱟ ᱜᱷᱟᱹᱲᱤᱡ ᱱᱩᱠᱩ ᱜᱤᱧ ᱠᱚᱭᱚᱜ ᱛᱷᱤᱨ ᱠᱟᱠᱚ ᱠᱟᱱᱟ᱾ ᱟᱫᱚ ᱢᱚᱱᱮ ᱢᱚᱱᱮ ᱛᱮ ᱥᱟᱱᱟ ᱠᱟᱱᱟ ᱤᱧ ᱦᱚᱸ ᱢᱤᱫ ᱫᱷᱟᱣ ᱪᱟᱞᱟᱣ ᱠᱟᱛᱮ ᱤᱧ ᱜᱷᱚᱲᱟ ᱫᱮᱡ ᱠᱚᱜᱼᱟ, ᱚᱱᱟ ᱯᱟᱹᱪᱷᱞᱟᱹ ᱥᱮᱫ ᱨᱮᱦᱚᱸ ᱛᱟᱭᱚᱢ ᱥᱮᱫ ᱨᱮᱦᱚᱸ ᱡᱟᱹᱦᱩ ᱵᱟᱨ ᱫᱷᱟᱣ ᱜᱟᱱᱤᱧ ᱟᱹᱪᱩᱨ ᱵᱟᱲᱟ ᱠᱚᱜᱼᱟ᱾ ᱟᱨ ᱱᱤᱛᱚᱜ ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ, ᱧᱮᱞᱮᱫ ᱠᱚᱣᱟ ᱯᱮ ᱛᱤᱱ ᱪᱮᱦᱨᱟ ᱜᱮᱠᱚ ᱡᱤᱞᱤᱭᱟᱹᱝᱚᱜ ᱠᱟᱱᱟ, ᱠᱷᱟᱹᱞᱤ ᱥᱚᱭ ᱥᱚᱭ ᱨᱮ ᱠᱚᱨᱚᱢᱚᱱᱰᱚᱞ ᱮᱠᱥᱯᱨᱮᱥ ᱞᱮᱠᱟ᱾ ᱵᱟᱯ ᱨᱮ ᱵᱟᱯ ᱨᱮ, ᱳ ᱦᱚ ᱦᱚ ᱨᱮ, ᱪᱤᱠᱟᱹᱛᱮ ᱱᱩᱱᱟᱹᱜ ᱴᱮᱠᱱᱤᱠ ᱠᱚ ᱪᱮᱫ ᱟᱱᱟ, ᱤᱧ ᱢᱟ ᱦᱟᱦᱟᱲᱟ ᱜᱤᱧ ᱵᱩᱡᱷᱟᱹᱣ ᱠᱮᱜᱼᱟ᱾ ᱟᱨ ᱱᱩᱠᱩ ᱠᱩᱲᱤ ᱦᱚᱸ ᱵᱷᱮᱞᱮ ᱨᱮ ᱩᱱᱟᱹᱜ ᱯᱷᱳᱨᱥ ᱠᱚ ᱮᱢ ᱫᱟᱲᱮᱭᱟᱜ ᱠᱟᱱᱟ, ᱠᱷᱟᱹᱞᱤ ᱦᱟᱱᱛᱮ ᱠᱷᱚᱱ ᱱᱟᱛᱮ, ᱦᱟᱱᱛᱮ ᱠᱷᱚᱱ ᱱᱟᱛᱮ, ᱫᱟᱨᱮ ᱠᱚᱢᱟ ᱠᱷᱟᱹᱞᱤ ᱦᱤᱞᱟᱹᱣ ᱪᱟᱵᱟᱭᱮᱱᱟ ᱦᱚᱭ ᱵᱟᱹᱨᱰᱩ ᱞᱮᱠᱟ᱾ ᱟᱨ ᱱᱤᱛᱚᱜ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱥᱴᱮᱡᱽ ᱠᱟᱱᱟ, ᱥᱴᱮᱡᱽ ᱵᱮᱠ ᱥᱟᱭᱤᱰ ᱨᱮᱱᱟᱜ ᱵᱮᱱᱚᱨ ᱠᱟᱱᱟ᱾ ᱠᱚᱱᱴᱟᱯᱚᱲᱟ ᱥᱟᱱᱛᱟᱲᱤ ᱚᱞ ᱟᱠᱟᱱᱟ, ᱨᱚᱡᱚ ᱢᱚᱦᱳᱛᱥᱚᱵᱽ᱾ ᱟᱭᱳᱡᱚᱠ ᱠᱚ ᱚᱞ ᱠᱟᱜᱼᱟ ᱡᱟᱦᱮᱨ ᱭᱩᱛᱷ ᱠᱞᱟᱵᱽ ᱠᱚᱱᱴᱟᱯᱚᱲᱟ᱾ ᱛᱚ 2015 ᱠᱷᱚᱱ ᱱᱚᱣᱟ ᱫᱚ ᱮᱥᱴᱟᱵᱞᱤᱥ, ᱱᱚᱰᱮ ᱦᱟᱸᱜ ᱚᱞ ᱟᱠᱟᱱᱟ 2015 ᱠᱷᱚᱱ ᱮᱛᱚᱦᱚᱵ ᱟᱠᱟᱱᱟ᱾ ᱛᱚ ᱟᱹᱰᱤ ᱨᱟᱹᱥᱠᱟᱹ ᱵᱩᱡᱷᱟᱹᱜ ᱠᱟᱱᱟ ᱱᱚᱰᱮᱱᱟᱜ ᱯᱨᱳᱜᱨᱟᱢ ᱠᱚ ᱧᱮᱞ ᱠᱟᱛᱮᱫ᱾ ᱟᱨ ᱱᱤᱛᱚᱜ ᱱᱚᱣᱟ ᱚᱞ ᱥᱮᱱ ᱠᱟᱹᱴᱤᱡ ᱠᱚᱭᱚᱜ ᱛᱟᱵᱚᱱ ᱯᱮ, ᱟᱹᱰᱤ ᱵᱷᱟᱹᱜᱤ ᱠᱚ ᱚᱞ ᱠᱟᱜᱼᱟ ᱱᱚᱰᱮ, "ᱟᱭ ᱞᱚᱵᱷ ᱠᱚᱱᱴᱟᱯᱚᱲᱟ" ᱱᱚᱰᱮ ᱠᱚ ᱚᱞ ᱦᱚᱪᱚ ᱠᱟᱜᱼᱟ᱾ ᱱᱚᱣᱟ ᱫᱚ ᱦᱟᱸᱜ ᱮᱱᱴᱨᱤ ᱜᱮᱴ ᱠᱟᱱᱟ, ᱟᱨ ᱱᱚᱣᱟ ᱥᱩᱨ ᱛᱮᱜᱮ ᱦᱟᱸᱜ ᱵᱚᱞᱚ ᱠᱟᱛᱮᱫ ᱦᱟᱱᱟ ᱵᱮᱠ ᱥᱟᱭᱤᱰ ᱨᱮᱠᱚ ᱮᱱᱮᱡᱮᱜᱼᱟ᱾ ᱟᱨ ᱱᱚᱜᱼᱚᱭ ᱞᱟᱥᱴ ᱨᱮᱠᱚ ᱚᱞ ᱠᱟᱜᱼᱟ ᱢᱤᱫ ᱠᱟᱛᱷᱟ, "ᱯᱨᱟᱩᱰ ᱴᱩ ᱵᱤ ᱥᱟᱱᱛᱟᱞ", ᱢᱮᱱᱫᱚ ᱱᱚᱰᱮᱱ ᱠᱚ ᱦᱚᱲ ᱠᱷᱮᱨᱣᱟᱲ ᱡᱟᱹᱛᱤ ᱦᱩᱭ ᱠᱟᱛᱮᱫ ᱜᱚᱨᱚᱵᱽ ᱠᱚ ᱵᱩᱡᱷᱟᱹᱣᱮᱜᱼᱟ, ᱚᱱᱟᱜᱮ ᱟᱹᱰᱤ ᱢᱟᱨᱟᱝ ᱠᱟᱛᱷᱟ᱾ ᱟᱨ ᱱᱤᱛᱚᱜ ᱫᱚ ᱱᱩᱠᱤᱱ ᱯᱮ ᱧᱮᱞ ᱫᱟᱲᱮᱭᱟᱠᱤᱱ ᱠᱟᱱᱟ, ᱟᱵᱚᱨᱮᱱ ᱥᱤᱝᱜᱚᱨ ᱚᱦᱚᱞᱭᱟ ᱥᱟᱶᱨᱮ ᱥᱳᱱᱟᱞᱤ᱾ ᱟᱨ ᱛᱮᱦᱮᱧᱟᱜ ᱯᱨᱳᱜᱨᱟᱢ ᱫᱚ ᱦᱟᱸᱜ ᱮᱛᱚᱦᱚᱵ ᱦᱩᱭ ᱟᱠᱟᱱᱟ᱾ ᱟᱹᱰᱤ ᱡᱳᱨᱫᱟᱨ ᱠᱚ ᱮᱱᱮᱡᱮᱜᱼᱟ ᱵᱟᱦᱨᱮ ᱯᱟᱦᱴᱟ ᱨᱮ, ᱵᱟᱦᱨᱮ ᱯᱟᱦᱴᱟ ᱢᱮᱱᱫᱚ ᱥᱴᱮᱡᱽ ᱥᱟᱢᱟᱝ ᱥᱮᱫ ᱨᱮ ᱟᱹᱰᱤ ᱡᱳᱨᱫᱟᱨ ᱠᱚ ᱮᱱᱮᱡᱮᱜᱼᱟ᱾ ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ᱾ ᱛᱚ ᱛᱮᱦᱮᱧᱟᱜ ᱚᱨᱠᱮᱥᱴᱨᱟ ᱯᱨᱳᱜᱨᱟᱢ ᱫᱚ ᱟᱹᱰᱤ ᱡᱳᱨᱫᱟᱨ ᱜᱮ ᱦᱩᱭ ᱞᱮᱱᱟ ᱟᱨ ᱟᱹᱰᱤ ᱨᱟᱹᱥᱠᱟᱹ, ᱟᱹᱰᱤ ᱨᱚᱢᱚᱡᱽ᱾ ᱟᱨ ᱱᱩᱠᱩ ᱛᱟᱞᱮ ᱟᱞᱮᱨᱮᱱ ᱢᱤᱭᱩᱡᱤᱥᱤᱭᱟᱱ, ᱢᱮᱱᱫᱚ ᱡᱤᱠᱮ ᱢᱤᱭᱩᱡᱤᱠ ᱵᱮᱱᱰ ᱨᱤᱱ ᱠᱟᱹᱢᱤᱭᱟᱹ ᱠᱚᱲᱟ ᱠᱚ᱾ ᱛᱚ ᱧᱮᱞ ᱠᱮᱫ ᱠᱚ ᱛᱟᱵᱚᱱᱟᱯᱮ ᱱᱚᱰᱮᱱ ᱠᱚ ᱧᱮᱧᱮᱞᱤᱭᱟᱹ ᱵᱚᱭᱦᱟ ᱢᱤᱥᱤ ᱠᱚ᱾ ᱟᱨ ᱱᱚᱰᱮ ᱫᱚ ᱦᱟᱸᱜ ᱥᱮᱨᱮᱧ ᱥᱤᱠᱟᱹᱨᱤᱭᱟᱹ ᱞᱮᱠᱟᱛᱮ ᱥᱮᱴᱮᱨ ᱨᱮᱠᱚ ᱛᱟᱦᱮᱸ ᱠᱟᱱᱟ ᱵᱷᱚᱸᱡᱽ ᱠᱚᱭᱮᱞ ᱢᱚᱝᱜᱚᱞ ᱦᱟᱸᱥᱫᱟ, ᱚᱱᱟ ᱥᱟᱶᱛᱮ ᱪᱷᱤᱛᱟᱹ ᱵᱮᱥᱨᱟ, ᱞᱚᱵᱚ ᱠᱩᱢᱟᱨ ᱥᱟᱶᱨᱮ ᱚᱦᱚᱞᱭᱟ ᱯᱨᱚᱫᱷᱟᱱ ᱥᱟᱶᱨᱮ ᱥᱳᱱᱟᱞᱤ, ᱟᱨ ᱩᱱᱠᱩ ᱥᱟᱶᱨᱮ ᱟᱨ ᱢᱤᱫ ᱦᱚᱲᱮ ᱛᱟᱦᱮᱸ ᱠᱟᱱᱟᱭ, ᱩᱱᱤ ᱫᱚ ᱤᱧ ᱜᱮ, ᱵᱟᱦᱟᱫᱩᱨ ᱥᱚᱨᱮᱱ᱾ ᱢᱟ ᱮᱱᱠᱷᱟᱱ ᱥᱟᱱᱟᱢ ᱠᱚ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾